ᱡᱚᱦᱟᱨ ᱜᱮ ᱥᱟᱱᱟᱢ ᱠᱚ, ᱟᱹᱞᱤᱧ ᱞᱚᱵᱚ ᱦᱟᱸᱥᱫᱟ᱾ ᱟᱨ ᱠᱤᱪᱷᱩ ᱫᱤᱱ ᱞᱟᱛᱟᱨ ᱨᱮ ᱯᱩᱭᱞᱩ ᱫᱩᱞᱟᱹᱲ ᱨᱮᱭᱟᱜ ᱥᱚᱝ ᱡᱩᱞᱟᱭ ᱢᱟᱥ ᱨᱮ ᱥᱩᱴ ᱦᱩᱭ ᱞᱮᱱᱟ, 21 ᱨᱮ᱾ ᱥᱳ ᱚᱱᱟ ᱨᱮᱭᱟᱜ ᱯᱳᱥᱴᱟᱨ ᱤᱧᱟᱹᱜ ᱤᱭᱩᱴᱩᱵᱽ ᱠᱚᱢᱤᱭᱩᱱᱤᱴᱤ ᱴᱮᱵ ᱨᱮᱞᱤᱧ ᱯᱚᱠᱟᱣ ᱞᱮᱜᱼᱟ᱾ ᱛᱚ ᱚᱸᱰᱮ ᱟᱹᱰᱤᱜᱟᱱ ᱠᱚᱢᱮᱱᱴ ᱦᱮᱡ ᱞᱮᱱᱟ ᱠᱤ ᱫᱟᱫᱟ ᱱᱚᱣᱟ ᱥᱮᱨᱮᱧ ᱛᱤᱥ ᱦᱤᱡᱩᱜ ᱠᱟᱱᱟ, ᱟᱨ ᱯᱳᱥᱴᱟᱨ ᱡᱟᱦᱟᱸ ᱪᱮᱱᱮᱞ ᱨᱮᱭᱟᱜ ᱥᱮᱨᱮᱧ ᱠᱟᱱᱟ ᱚᱸᱰᱮ ᱦᱚᱸ ᱵᱮᱥ ᱨᱮᱥᱯᱚᱱᱥ ᱧᱟᱢ ᱟᱠᱟᱱᱟ, ᱟᱹᱰᱤ ᱦᱚᱲ ᱛᱟᱺᱜᱤ ᱨᱮ ᱢᱮᱱᱟᱜ ᱠᱚᱣᱟ ᱡᱮ ᱛᱤᱥ ᱦᱤᱡᱩᱜ ᱠᱟᱱᱟ, ᱯᱷᱟᱭᱱᱟᱞ ᱨᱤᱞᱤᱡᱽ ᱰᱮᱴ ᱛᱤᱥ ᱠᱟᱱᱟ᱾ ᱥᱳ ᱚᱱᱟᱜᱮ ᱛᱮᱦᱮᱧ ᱤᱧ ᱞᱟᱹᱭ ᱟᱯᱮ ᱡᱮ ᱯᱷᱟᱭᱱᱟᱞ ᱨᱤᱞᱤᱡᱽ ᱰᱮᱴ ᱛᱤᱥ ᱱᱟᱜ ᱨᱤᱞᱤᱡᱚᱜ ᱠᱟᱱᱟ ᱚᱱᱟ ᱥᱮᱨᱮᱧ᱾ ᱥᱳ ᱚᱱᱟ ᱨᱮᱭᱟᱜ ᱯᱳᱥᱴ ᱯᱨᱚᱰᱟᱠᱥᱚᱱ ᱠᱟᱹᱢᱤ ᱫᱚ ᱪᱟᱵᱟ ᱟᱠᱟᱱᱟ ᱱᱟᱜ, ᱡᱟᱦᱟᱸ ᱠᱤ ᱠᱨᱤᱭᱮᱴᱤᱵᱷᱤᱴᱤ ᱵᱚᱱᱚ ᱥᱴᱩᱰᱤᱭᱳ ᱨᱮ ᱪᱟᱹᱞᱩ ᱞᱮᱱᱟ᱾ ᱟᱨ ᱱᱚᱣᱟ ᱥᱮᱨᱮᱧ ᱨᱮ ᱥᱴᱟᱨ ᱠᱟᱥᱴ ᱨᱮᱯᱮ ᱧᱮᱞ ᱠᱤᱱᱟ ᱩᱨᱢᱤᱞᱟ ᱟᱨ ᱥᱟᱹᱜᱩᱱ ᱥᱤᱸᱜᱟᱹᱲ ᱦᱟᱸᱥᱫᱟ᱾ ᱟᱨ ᱥᱟᱹᱜᱩᱱ ᱥᱤᱸᱜᱟᱹᱲ ᱱᱚᱣᱟ ᱥᱮᱨᱮᱧ ᱯᱷᱟᱥᱴ ᱴᱟᱭᱤᱢ ᱱᱚᱝᱠᱟ ᱨᱳᱢᱟᱱᱴᱤᱠ ᱯᱟᱴᱚᱱ ᱥᱮᱨᱮᱧ ᱮ ᱠᱚᱨᱟᱣ ᱟᱠᱟᱫᱼᱟ, ᱡᱚᱛᱚ ᱜᱮ ᱥᱮᱢᱤ ᱴᱨᱟᱰᱤᱥᱚᱱᱟᱞ ᱭᱟ ᱢᱚᱰᱟᱨᱱ ᱴᱨᱟᱰᱤᱥᱚᱱᱟᱞ ᱟᱨ ᱨᱳᱢᱟᱱᱴᱤᱠ, ᱦᱟᱨᱰᱞᱤ ᱨᱳᱢᱟᱱᱴᱤᱠ ᱥᱮᱨᱮᱧ ᱫᱚ ᱵᱟᱭ ᱠᱚᱨᱟᱣ ᱟᱠᱟᱫᱼᱟ᱾ ᱥᱳ ᱱᱚᱣᱟ ᱥᱮᱨᱮᱧ ᱮᱠᱴᱤᱝ ᱵᱟᱠᱷᱨᱟ ᱛᱮ ᱟᱹᱰᱤ ᱜᱟᱱᱮ ᱠᱚᱥᱴᱚ ᱟᱠᱟᱫᱼᱟ ᱥᱟᱹᱜᱩᱱ ᱥᱤᱸᱜᱟᱹᱲ᱾ ᱟᱨ ᱩᱨᱢᱤᱞᱟ ᱢᱟᱱᱰᱤᱭᱟᱜ ᱦᱚᱸ ᱢᱟ ᱢᱟᱲᱟᱝ ᱠᱷᱚᱱ ᱜᱮ ᱮᱠᱴᱤᱝ ᱞᱮᱵᱮᱞ ᱢᱟ ᱦᱟᱭ ᱜᱮᱭᱟ, ᱢᱮᱱᱠᱷᱟᱱ ᱱᱚᱣᱟ ᱥᱮᱨᱮᱧ ᱨᱮ ᱚᱱᱟ ᱠᱷᱚᱱ ᱦᱚᱸ ᱟᱨᱦᱚᱸ ᱦᱟᱭ ᱜᱮᱭᱟ᱾ ᱟᱨ ᱰᱟᱭᱨᱮᱠᱴᱚᱨ ᱫᱷᱚᱨᱚ ᱵᱤᱱ, ᱰᱟᱭᱨᱮᱠᱴᱚᱨ ᱠᱟᱛᱷᱟ ᱵᱚᱱ ᱞᱟᱹᱭᱟ ᱛᱚ ᱦᱚᱯᱚᱱ ᱫᱟ, ᱡᱟᱦᱟᱸᱭ ᱠᱤ ᱨᱳᱢᱤᱝ ᱫᱩᱞᱟᱹᱲ ᱞᱮᱠᱟ ᱟᱨ ᱫᱤᱵᱟᱱᱟᱭ ᱱᱟᱭ ᱫᱤᱵᱟᱱᱟᱭ, ᱚᱱᱠᱟ ᱟᱹᱰᱤ ᱜᱟᱱ ᱜᱮ ᱦᱤᱴ ᱥᱮᱨᱮᱧ ᱠᱤᱱ ᱮᱢ ᱟᱠᱟᱫᱼᱟ᱾ ᱟᱨ ᱡᱚᱛᱚ ᱥᱮᱨᱮᱧ ᱜᱮ ᱛᱟᱹᱠᱤᱱ ᱦᱤᱴ ᱜᱮ ᱥᱮᱱ ᱟᱠᱟᱱᱟ ᱟᱹᱞᱤᱧᱟᱜ ᱧᱮᱞ ᱦᱤᱥᱟᱹᱵ ᱨᱮ᱾ ᱥᱳ ᱟᱹᱞᱤᱧ ᱯᱟᱨᱥᱚᱱᱟᱞ ᱯᱷᱮᱵᱟᱨᱮᱴ ᱰᱟᱭᱨᱮᱠᱴᱚᱨ ᱠᱟᱱᱟ ᱠᱤᱱ᱾ ᱟᱨ ᱫᱷᱚᱨᱚ ᱰᱤᱳᱯᱤ ᱠᱟᱛᱷᱟ ᱵᱚᱱ ᱞᱟᱹᱭᱟ ᱛᱚ ᱰᱤᱳᱯᱤ ᱫᱚ ᱠᱨᱤᱭᱮᱴᱤᱵᱷᱤᱴᱤ ᱵᱚᱱᱚ ᱥᱴᱩᱰᱤᱭᱳ ᱠᱷᱚᱱ ᱵᱚᱱᱚ ᱫᱟ ᱛᱟᱹᱠᱤᱱ ᱦᱮᱱᱟᱜ ᱠᱤᱱᱟ ᱟᱨ ᱯᱟᱞᱩ ᱦᱮᱢᱵᱨᱚᱢ ᱛᱟᱹᱠᱤᱱ ᱢᱮᱱᱟᱜ ᱠᱤᱱᱟ ᱱᱟᱦᱟᱜ᱾ ᱟᱨ ᱥᱠᱨᱤᱱ ᱯᱞᱮ ᱨᱮᱦᱚᱸ ᱜᱚᱲᱚ ᱥᱚᱯᱚᱦᱚᱫ ᱠᱤᱱ ᱮᱢ ᱞᱮᱜᱼᱟ ᱜᱩᱞᱥᱟᱱ ᱢᱚᱦᱟᱱᱛᱚ ᱛᱟᱹᱠᱤᱱ᱾ ᱟᱨ ᱱᱚᱣᱟ ᱥᱮᱨᱮᱧ ᱨᱮ ᱢᱤᱭᱩᱡᱤᱠ ᱫᱚᱠᱤᱱ ᱮᱢ ᱟᱠᱟᱫᱼᱟ ᱪᱚᱱᱫᱚᱱ ᱫᱟ ᱛᱟᱹᱠᱤᱱ᱾ ᱟᱹᱰᱤ ᱵᱷᱟᱹᱜᱤ ᱢᱤᱭᱩᱡᱤᱠ ᱠᱤᱱ ᱮᱢ ᱟᱠᱟᱫᱼᱟ᱾ ᱟᱨ ᱡᱚᱛᱚ ᱜᱮ ᱟᱹᱠᱤᱱᱟᱜ ᱥᱴᱩᱰᱤᱭᱳ ᱨᱮᱭᱟᱜ ᱡᱟᱦᱟᱸ ᱛᱤᱱᱟᱹᱜ ᱥᱮᱨᱮᱧ ᱜᱮ ᱦᱤᱴ ᱜᱮ ᱥᱮᱱᱚᱜᱼᱟ ᱟᱨ ᱤᱭᱩᱱᱤᱠ ᱢᱤᱭᱩᱡᱤᱠ ᱢᱟ ᱛᱟᱦᱮᱱ ᱜᱮᱭᱟ, ᱡᱚᱛᱚ ᱦᱚᱲ ᱠᱚ ᱵᱟᱲᱟᱭᱟ᱾ ᱟᱨ ᱞᱤᱨᱤᱠᱥ ᱫᱚᱠᱤᱱ ᱮᱢ ᱟᱠᱟᱫᱼᱟ ᱠᱚᱢᱚᱞ ᱢᱩᱨᱢᱩ ᱛᱟᱹᱠᱤᱱ᱾ ᱟᱨ ᱱᱚᱣᱟ ᱨᱮ ᱥᱤᱝᱜᱟᱨ ᱫᱚ ᱢᱮᱱᱟᱜ ᱠᱤᱱᱟ ᱡᱚᱢᱩᱱᱟ ᱴᱩᱰᱩ ᱟᱨ ᱡᱤᱛᱩ ᱢᱟᱨᱰᱤ ᱛᱟᱹᱠᱤᱱ᱾ ᱟᱨ ᱯᱨᱚᱰᱭᱩᱥᱟᱨ ᱫᱚ ᱱᱚᱣᱟ ᱥᱮᱨᱮᱧ ᱨᱮᱫᱚ ᱦᱮᱱᱟᱜ ᱠᱤᱱᱟ ᱦᱟᱯᱩ ᱵᱷᱟᱭ ᱟᱨ ᱡᱤᱛᱩ ᱵᱷᱟᱭ ᱛᱟᱹᱠᱤᱱ ᱜᱮ, ᱡᱟᱦᱟᱸᱭ ᱥᱤᱝᱜᱟᱨ ᱠᱟᱱᱟ ᱠᱤᱱ᱾ ᱟᱨ ᱟᱹᱰᱤ ᱵᱮᱥ ᱵᱷᱟᱹᱜᱤ ᱮᱨᱮᱧᱡᱽᱢᱮᱱᱴ ᱠᱤᱱ ᱠᱚᱨᱟᱣ ᱞᱮᱜᱼᱟ᱾ ᱟᱨ ᱵᱟᱫ ᱵᱟᱹᱠᱤ ᱛᱟᱦᱮᱱᱟ ᱢᱮᱠᱟᱯ ᱢᱮᱱ ᱛᱟᱦᱮᱸ ᱞᱮᱱᱟ ᱠᱤᱱ ᱜᱟᱡᱤ ᱵᱷᱟᱭ ᱛᱟᱹᱠᱤᱱ, ᱠᱚᱥᱴᱤᱭᱩᱢ ᱰᱤᱡᱟᱭᱱᱟᱨ ᱨᱟᱡᱮᱱᱫᱨᱚ ᱥᱚᱨᱮᱱ, ᱡᱟᱦᱟᱸᱭ ᱠᱤ ᱱᱤᱛᱚᱝ ᱵᱮᱥ ᱠᱚᱥᱴᱤᱭᱩᱢ ᱰᱤᱡᱟᱭᱱᱤᱝ ᱨᱮ ᱵᱮᱥ ᱢᱮᱱᱟᱜ ᱠᱤᱱᱟ᱾ ᱟᱨ ᱮᱠᱪᱩᱭᱮᱞ ᱨᱮᱢᱟ ᱠᱳᱨᱤᱭᱳᱜᱨᱟᱯᱷᱟᱨ ᱠᱟᱱᱟ ᱠᱤᱱ, ᱢᱮᱱᱠᱷᱟᱱ ᱠᱚᱥᱴᱤᱭᱩᱢ ᱦᱚᱸᱠᱤᱱ ᱰᱤᱡᱟᱭᱤᱱᱮᱫ ᱜᱮᱭᱟ᱾ ᱚᱠᱚᱭ ᱵᱟᱯᱮ ᱵᱟᱲᱟᱭ ᱠᱷᱟᱱ ᱢᱤᱫ ᱫᱷᱟᱣ ᱯᱟᱨᱥᱚᱱᱟᱞ ᱤᱧᱤᱧ ᱥᱟᱡᱮᱥᱴ ᱮᱫ ᱯᱮᱭᱟ, ᱢᱤᱫ ᱫᱷᱟᱣ ᱰᱤᱡᱟᱭᱤᱱ ᱦᱚᱪᱚᱭ ᱯᱮ᱾ ᱟᱨ ᱯᱳᱥᱴᱟᱨ, ᱱᱚᱣᱟ ᱥᱮᱨᱮᱧ ᱨᱮᱭᱟᱜ ᱯᱳᱥᱴᱟᱨ ᱡᱟᱦᱟᱸ ᱛᱤᱱᱟᱹᱜ ᱯᱮ ᱧᱮᱞᱮᱫᱼᱟ, ᱚᱱᱟ ᱫᱚ ᱰᱤᱡᱟᱭᱤᱱ ᱟᱠᱟᱫ ᱠᱤᱱ ᱫᱮᱵᱩ ᱫᱮᱵ ᱥᱴᱩᱰᱤᱭᱳ, ᱠᱚᱴᱚᱠ ᱪᱮ ᱵᱷᱩᱵᱽᱱᱮᱥᱚᱨ᱾ ᱛᱚ ᱟᱹᱰᱤ ᱵᱮᱥ ᱯᱳᱥᱴᱟᱨ ᱠᱤᱱ ᱵᱮᱱᱟᱣ ᱟᱠᱟᱫ, ᱡᱚᱛᱚ ᱦᱚᱲᱟᱜ ᱠᱟᱹᱢᱤ ᱟᱹᱰᱤ ᱵᱷᱟᱹᱜᱤ ᱜᱮ ᱦᱩᱭ ᱟᱠᱟᱱᱟ, ᱟᱹᱞᱤᱧ ᱞᱤᱧ ᱟᱥᱟᱭᱮᱫᱼᱟ᱾ ᱟᱹᱞᱤᱧ ᱯᱟᱨᱥᱚᱱᱟᱞ ᱦᱚᱸ ᱚᱱᱟ ᱥᱩᱴᱤᱝ ᱥᱮᱴ ᱨᱮᱞᱤᱧ ᱛᱟᱦᱮᱸ ᱞᱮᱱᱟ, ᱧᱮᱞ ᱟᱠᱟᱫ ᱞᱤᱧ ᱥᱮᱨᱮᱧ᱾ ᱟᱨ ᱟᱥᱟᱭᱮᱫᱼᱟ ᱞᱤᱧ ᱠᱤ ᱟᱹᱞᱤᱧ ᱢᱟ ᱱᱤᱛᱚᱝ ᱫᱷᱟᱹᱵᱤᱡ ᱥᱮᱨᱮᱧ ᱦᱟᱸᱜ ᱵᱟᱹᱞᱤᱧ ᱧᱮᱞ ᱟᱠᱟᱫ, ᱡᱟᱦᱟᱸ ᱞᱟᱹᱭ ᱟᱠᱟᱫ ᱠᱚ ᱠᱤ ᱵᱮᱥ ᱜᱮ ᱦᱩᱭ ᱟᱠᱟᱱᱟ, ᱟᱨ ᱟᱯᱮ ᱦᱚᱸ ᱱᱟᱜ ᱯᱮ ᱧᱮᱞᱟ᱾ ᱛᱚ ᱱᱚᱣᱟ ᱨᱮᱭᱟᱜ ᱯᱷᱟᱭᱱᱟᱞ ᱨᱤᱞᱤᱡᱽ ᱰᱮᱴ ᱫᱚ ᱦᱩᱭᱩᱜ ᱠᱟᱱᱟ 22 ᱚᱜᱟᱥᱴ, ᱜᱚᱬᱮᱥ ᱪᱚᱛᱩᱨᱛᱷᱤ ᱦᱤᱞᱳᱜ ᱱᱟᱜ ᱨᱤᱞᱤᱡᱚᱜ ᱠᱟᱱᱟ᱾ JB production ᱨᱮ, ᱡᱟᱦᱮᱨ ᱵᱟᱵᱟ ᱯᱨᱚᱰᱟᱠᱥᱚᱱ, ᱡᱟᱦᱟᱸ ᱠᱤ ᱰᱤᱥᱠᱨᱤᱯᱥᱚᱱ ᱨᱮ ᱱᱟᱜ ᱞᱤᱝᱠ ᱞᱤᱧ ᱫᱚᱦᱚ ᱟᱠᱟᱫᱼᱟ, ᱟᱨ ᱵᱟᱝᱠᱷᱟᱱ ᱥᱮᱱ ᱠᱟᱛᱮ ᱥᱟᱨᱪ ᱯᱮ JB production. Promo poster release ᱟᱠᱟᱱᱟ ᱱᱟᱦᱟᱜ ᱥᱚᱝ ᱥᱟᱞᱟᱜ ᱛᱮ ᱠᱟᱹᱴᱤᱡ ᱪᱩᱞᱩᱝ, ᱛᱚ ᱮᱱᱡᱚᱭ ᱯᱮ ᱥᱮᱱ ᱠᱟᱛᱮ, ᱟᱨ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱱᱤᱛᱚᱝ ᱴᱟᱭᱤᱢ ᱨᱮ ᱟᱵᱚᱣᱟᱜ ᱤᱱᱰᱟᱥᱴᱨᱤ ᱡᱚᱛᱚ ᱦᱚᱲ ᱥᱟᱯᱳᱨᱴ ᱫᱚᱨᱠᱟᱨ, ᱚᱰᱤᱭᱮᱱᱥ ᱟᱨ ᱡᱟᱦᱟᱸ ᱟᱵᱚ ᱚᱰᱤᱭᱮᱱᱥ, ᱟᱵᱚ ᱤᱱᱰᱟᱥᱴᱨᱤ ᱨᱮᱱ ᱦᱚᱲ ᱦᱮᱱᱟᱜ ᱠᱚᱣᱟ, ᱠᱤ ᱱᱚᱣᱟ ᱵᱟᱝ ᱵᱷᱟᱹᱵᱤ ᱠᱟᱛᱮ ᱟᱡᱟᱜ ᱥᱮᱨᱮᱧ ᱠᱟᱱᱟ, ᱦᱟᱹᱱᱤᱭᱟᱜ ᱥᱮᱨᱮᱧ ᱠᱟᱱᱟ, ᱚᱱᱠᱟ ᱫᱚ ᱵᱟᱝᱟ᱾ ᱡᱚᱛᱚ ᱦᱚᱲᱟᱜ ᱥᱮᱨᱮᱧ ᱱᱤᱦᱟᱹᱛᱤ ᱯᱟᱵᱽᱞᱤᱥᱤᱴᱤ ᱫᱚᱨᱠᱟᱨ, ᱟᱨ ᱡᱚᱛᱚ ᱦᱚᱲᱟᱜ ᱥᱮᱨᱮᱧ ᱥᱟᱯᱳᱨᱴ ᱮᱢᱟ ᱠᱚ ᱯᱮ᱾ ᱟᱯᱮ ᱚᱰᱤᱭᱮᱱᱥ ᱴᱷᱮᱱ ᱦᱚᱸ ᱨᱤᱠᱩᱭᱮᱥᱴ ᱛᱟᱦᱮᱱ ᱠᱟᱱᱟ ᱠᱤ ᱟᱯᱮᱭᱟᱜ ᱡᱮ ᱡᱚᱠᱷᱚᱱ ᱢᱤᱫᱴᱟᱝ ᱵᱮᱥ ᱥᱮᱨᱮᱧ ᱦᱤᱡᱩᱜ ᱠᱟᱱᱟ, ᱟᱯᱮᱭᱟᱜ ᱯᱷᱮᱥᱵᱩᱠ ᱮᱠᱟᱣᱩᱱᱴ ᱨᱮ, ᱴᱩᱭᱴᱟᱨ ᱦᱩᱭᱮᱱ ᱠᱤᱢᱵᱟ ᱦᱳᱣᱟᱴᱥᱮᱯ ᱦᱩᱭᱮᱱ, ᱡᱚᱛᱚ ᱴᱷᱮᱱ ᱥᱮᱭᱟᱨ ᱯᱮ ᱠᱤ ᱡᱚᱛᱚ ᱥᱮᱨᱮᱧ, ᱟᱹᱰᱤ ᱵᱮᱥ ᱵᱮᱥ ᱥᱮᱨᱮᱧ ᱦᱚᱸ ᱱᱤᱛᱚᱝᱟᱜ ᱴᱟᱭᱤᱢ ᱨᱮ ᱵᱮᱥ ᱵᱟᱡᱮᱴ ᱥᱮᱨᱮᱧ ᱦᱚᱸ ᱯᱷᱞᱚᱯᱚᱜ ᱠᱟᱱᱟ᱾ ᱯᱷᱞᱚᱯ ᱢᱟ ᱵᱟᱵᱚ ᱢᱮᱱᱟ, ᱢᱮᱱᱠᱷᱟᱱ ᱤᱭᱩᱴᱩᱵᱽ ᱥᱟᱡᱮᱥᱴᱮᱰ ᱵᱷᱤᱭᱩ ᱨᱮ ᱵᱟᱭ ᱯᱟᱠᱟᱣᱮᱫᱼᱟ᱾ ᱥᱳ ᱟᱯᱮ ᱫᱷᱚᱨᱚ ᱯᱮ ᱥᱮᱭᱟᱨᱟ, ᱮᱱᱠᱷᱟᱱ ᱵᱷᱤᱭᱩ ᱡᱟᱹᱥᱛᱤ ᱠᱚ ᱦᱤᱡᱩᱜᱼᱟ᱾ ᱟᱯᱮ ᱦᱚᱲ ᱥᱟᱡᱮᱥᱴ ᱫᱚᱨᱠᱟᱨ, ᱫᱷᱚᱨᱚ ᱤᱭᱩᱴᱩᱵᱽ ᱵᱟᱭ ᱥᱟᱡᱮᱥᱴ ᱮᱫᱼᱟ, ᱮᱱᱠᱷᱟᱱ ᱟᱯᱮ ᱦᱚᱸ ᱥᱟᱡᱮᱥᱴ ᱮᱢ ᱫᱚᱨᱠᱟᱨ ᱠᱤ ᱱᱚᱣᱟ ᱥᱮᱨᱮᱧ ᱦᱮᱡ ᱟᱠᱟᱱᱟ, ᱦᱚᱲ ᱴᱷᱮᱱ ᱥᱮᱭᱟᱨ ᱯᱮ᱾ ᱟᱨ ᱟᱞᱮ ᱟᱯᱮᱭᱟᱜ ᱫᱩᱞᱟᱹᱲ ᱛᱟᱺᱜᱤ ᱞᱮ ᱛᱟᱦᱮᱸᱭᱮᱱᱟ ᱠᱤ ᱯᱩᱭᱞᱩ ᱫᱩᱞᱟᱹᱲ ᱥᱮᱨᱮᱧ ᱟᱯᱮᱭᱟᱜ ᱫᱩᱞᱟᱹᱲ ᱪᱮᱫ ᱞᱮᱠᱟ ᱯᱮ ᱮᱢᱟᱦᱟᱜ ᱠᱟᱱᱟ ᱟᱨ ᱫᱩᱞᱟᱹᱲ ᱚᱠᱟ ᱞᱮᱠᱟ ᱯᱮ ᱟᱹᱡᱟᱹᱲᱤᱭᱟᱜ ᱠᱟᱱᱟ᱾ ᱛᱚ ᱚᱱᱟᱜᱮ᱾ ᱟᱨ ᱠᱤᱪᱷᱩᱜᱟᱱ ᱮᱠᱥᱴᱨᱟ ᱥᱮᱨᱮᱧ ᱨᱮᱭᱟᱜ ᱠᱟᱛᱷᱟᱧ ᱞᱟᱹᱭ ᱟᱯᱮ ᱠᱷᱟᱱ, ᱨᱤᱥᱮᱱᱴ ᱜᱮ ᱦᱮᱡ ᱟᱠᱟᱱᱟ ᱴᱷᱮᱸᱜᱟ ᱯᱩᱞᱤᱥ, ᱡᱟᱦᱟᱸ ᱠᱤ ᱩᱨᱢᱤᱞᱟ ᱟᱨ ᱯᱨᱤᱱᱥ ᱟᱨ ᱥᱟᱹᱜᱩᱱ ᱥᱤᱸᱜᱟᱹᱲ ᱦᱟᱸᱥᱫᱟ᱾ ᱟᱨ ᱠᱟᱹᱴᱤᱡ ᱪᱩᱞᱩᱝ ᱟᱨ ᱢᱤᱫᱴᱟᱝ ᱥᱤᱠᱨᱮᱴ ᱠᱮᱨᱮᱠᱴᱟᱨ ᱦᱮᱱᱟᱜᱼᱟ ᱱᱟᱦᱟᱜ ᱦᱤᱨᱳᱭᱤᱱ, ᱩᱱᱤ ᱦᱚᱸᱯᱮ ᱵᱟᱲᱟᱭ ᱟᱠᱟᱫᱮ ᱜᱮᱭᱟ᱾ ᱥᱮᱨᱮᱧ ᱥᱮᱱ ᱠᱟᱛᱮ ᱧᱮᱞ ᱯᱮ, ᱫᱷᱚᱨᱚ ᱵᱟᱯᱮ ᱧᱮᱞ ᱟᱠᱟᱫ ᱱᱤᱛᱚᱝ ᱫᱷᱟᱹᱵᱤᱡ, ᱟᱹᱰᱤ ᱵᱮᱥ ᱦᱩᱭ ᱟᱠᱟᱱᱟ᱾ ᱥᱟᱹᱜᱩᱱ ᱛᱤᱠᱤᱱᱟᱜ ᱵᱮᱥ, ᱢᱚᱛᱞᱚᱵ, ᱠᱚᱢᱮᱰᱤ ᱯᱮ ᱧᱮᱞ ᱧᱟᱢᱟ ᱚᱱᱟᱨᱮ᱾ ᱵᱟᱠᱟ, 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 ᱢᱚᱥᱟᱣᱞᱟ ᱧᱮᱞᱛᱮ ᱦᱟᱹᱰᱤ ᱜᱤᱞᱟ ᱦᱟᱹᱰᱤ᱾ ᱟᱨ ᱩᱨᱢᱤᱞᱟ, ᱯᱨᱤᱱᱥᱟᱜ ᱰᱮᱱᱥ ᱟᱹᱰᱤ ᱵᱷᱟᱹᱜᱤ ᱢᱮᱱᱟᱜᱼᱟ, ᱟᱨ ᱥᱟᱹᱜᱩᱱᱟᱜ ᱦᱚᱸ᱾ ᱟᱨ ᱢᱤᱫᱴᱟᱝ ᱥᱮᱨᱮᱧ ᱫᱷᱚᱨᱮᱧ ᱞᱟᱹᱭᱟ, ᱞᱩᱫᱩ ᱵᱩᱫᱩ᱾ ᱟᱢᱟᱜ ᱞᱩᱫᱩ ᱵᱩᱫᱩ᱾ ᱟᱢᱟᱜ ᱞᱩᱛᱩ ᱵᱩᱫᱩ ᱞᱩᱛᱩ ᱵᱩᱫᱩ ᱪᱤᱠᱟᱹᱬ ᱡᱚᱦᱟᱨᱮ ᱥᱚᱥᱚᱨ ᱠᱷᱚᱫᱟ᱾ ᱚᱱᱟ ᱦᱚᱸ ᱦᱚᱞᱟ ᱢᱟᱦᱫᱮᱨ ᱜᱮ ᱨᱤᱞᱤᱡᱽ ᱟᱠᱟᱱᱟ, ᱥᱟᱹᱜᱩᱱ ᱟᱨ ᱩᱨᱢᱤᱞᱟ ᱦᱟᱜ ᱜᱮ᱾ ᱚᱱᱟ ᱦᱚᱸ ᱵᱷᱟᱹᱜᱤ ᱜᱮ ᱦᱩᱭ ᱟᱠᱟᱱᱟ, ᱠᱚᱥᱴᱤᱭᱩᱢ ᱰᱤᱡᱟᱭᱤᱱ ᱟᱹᱰᱤ ᱵᱷᱟᱹᱜᱤ ᱦᱩᱭ ᱟᱠᱟᱱᱟ, ᱥᱮᱨᱮᱧ᱾ ᱥᱳ ᱚᱱᱟ ᱦᱚᱸ ᱪᱮᱠ ᱟᱣᱩᱴ ᱯᱮ ᱢᱤᱫ ᱫᱷᱟᱣ ᱥᱮᱱ ᱠᱟᱛᱮ, ᱡᱚᱛᱚ ᱱᱟᱦᱟᱜ ᱰᱤᱥᱠᱨᱤᱯᱥᱚᱱ ᱨᱮ ᱱᱟᱦᱟᱜ ᱞᱤᱝᱠ ᱯᱮ ᱧᱟᱢᱟ, ᱟᱨ ᱵᱟᱝᱠᱷᱟᱱ ᱥᱟᱨᱪ ᱦᱚᱸᱯᱮ ᱥᱟᱨᱪ ᱫᱟᱲᱮᱭᱟᱜᱼᱟ ᱤᱭᱩᱴᱩᱵᱽ ᱨᱮ᱾ ᱟᱨ ᱞᱟᱥᱴ ᱛᱟᱦᱮᱸᱭᱮᱱᱟ ᱦᱩᱞᱩᱠ ᱵᱩᱞᱩᱠ, ᱡᱟᱦᱟᱸ ᱠᱤ ᱚᱱᱟ ᱦᱚᱸ ᱩᱨᱢᱤᱞᱟ ᱟᱨ ᱯᱨᱤᱱᱥ᱾ ᱯᱷᱮᱥᱵᱩᱠ ᱣᱟᱴᱥᱮᱯ ᱛᱮ ᱧᱮᱯᱮᱞ ᱨᱚᱯᱚᱲ, ᱦᱟᱞᱠᱟ ᱦᱟᱞᱠᱟᱧ ᱵᱩᱡᱷᱟᱹᱣᱟ, ᱠᱷᱟᱹᱞᱤ ᱠᱷᱟᱹᱞᱤᱧ ᱵᱷᱟᱹᱵᱤᱭᱟ᱾ ᱠᱟᱱᱟ᱾ ᱟᱨ ᱢᱮᱫ ᱵᱮᱪᱟᱨᱟ, ᱡᱩᱫᱤ ᱟᱯᱮ ᱥᱟᱥᱯᱮᱱᱥ ᱵᱟᱞᱟ ᱥᱮᱨᱮᱧ ᱯᱮ ᱠᱩᱥᱤᱭᱟᱜ ᱠᱟᱱᱟ, ᱡᱩᱫᱤ ᱥᱟᱥᱯᱮᱱᱥ ᱵᱟᱞᱟ ᱥᱮᱨᱮᱧ, ᱛᱚ ᱥᱟᱥᱯᱮᱱᱥ ᱟᱨ ᱨᱳᱢᱟᱱᱴᱤᱠ, ᱛᱚ ᱥᱮᱱ ᱠᱟᱛᱮ ᱱᱤᱦᱟᱹᱛ ᱢᱤᱫ ᱫᱷᱟᱣ ᱪᱮᱠ ᱟᱣᱩᱴ ᱯᱮ᱾ ᱟᱹᱰᱤ ᱵᱷᱟᱹᱜᱤ ᱦᱩᱭ ᱟᱠᱟᱱᱟ ᱢᱮᱱᱛᱮ ᱤᱧ ᱢᱟᱧ ᱯᱟᱨᱥᱚᱱᱟᱞᱤ ᱠᱩᱥᱤᱭᱟᱠᱟᱣᱟᱫᱟ᱾ ᱢᱮᱫ ᱵᱮᱪᱟᱨᱟ ᱥᱟᱨᱪ ᱯᱮ, ᱟᱨ ᱵᱟᱝᱠᱷᱟᱱ ᱰᱤᱥᱠᱨᱤᱯᱥᱚᱱ ᱨᱮ ᱱᱟᱦᱟᱜ ᱞᱤᱝᱠ ᱦᱮᱱᱟᱜᱼᱟ, ᱢᱤᱫ ᱫᱷᱟᱣ ᱥᱮᱱ ᱠᱟᱛᱮ ᱱᱤᱦᱟᱹᱛ ᱧᱮᱞ ᱯᱮ᱾ ᱡᱚᱛᱚ ᱡᱟᱦᱟᱸ ᱛᱤᱱᱟᱹᱜ ᱥᱮᱨᱮᱧ ᱤᱧ ᱞᱟᱹᱭ ᱟᱠᱟᱫᱼᱟ, ᱵᱮᱥ ᱥᱮᱨᱮᱧ ᱠᱟᱱᱟ᱾ ᱟᱨ ᱯᱩᱭᱞᱩ ᱫᱩᱞᱟᱹᱲ ᱫᱚ ᱱᱤᱦᱟᱹᱛ ᱱᱟᱦᱟᱜ ᱛᱟᱺᱜᱤ ᱨᱮ ᱛᱟᱦᱮᱱ ᱯᱮ᱾ ᱥᱳ ᱱᱤᱱᱟᱹᱜ ᱜᱮ ᱛᱮᱦᱮᱧ ᱨᱮ ᱟᱯᱰᱮᱴ ᱛᱟᱦᱮᱸ ᱞᱮᱱᱟ᱾ ᱟᱨ ᱤᱧ ᱢᱟ ᱱᱚᱝᱠᱟ ᱥᱮᱨᱮᱧ ᱠᱚ ᱟᱯᱰᱮᱴ ᱠᱚ ᱵᱟᱹᱧ ᱮᱢ ᱵᱟᱲᱟᱭᱟ᱾ ᱥᱳ ᱡᱩᱫᱤ ᱱᱚᱣᱟ ᱟᱯᱰᱮᱴ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱢᱟᱲᱟᱝ ᱥᱮᱫ ᱟᱯᱰᱮᱴ ᱵᱷᱤᱰᱤᱭᱳᱧ ᱵᱮᱱᱟᱣᱟ ᱪᱮ ᱵᱟᱝᱟ, ᱚᱱᱟ ᱦᱚᱸ ᱥᱟᱡᱮᱥᱴ ᱤᱧ ᱯᱮ᱾ Thank you.